ᱡᱚᱦᱟᱨ ᱜᱮ ᱥᱟᱱᱟᱢ ᱠᱚ, ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱚᱞᱚ ᱱᱟᱜ ᱠᱷᱟᱱ ᱢᱤᱫᱴᱟᱝ ᱜᱟᱭᱱᱟᱦᱟᱨᱤ ᱟᱹᱰᱤ ᱢᱟᱨᱟᱝ ᱱᱚᱰᱮ ᱧᱟᱢ ᱦᱩᱭ ᱠᱟᱱᱟ, ᱟᱨ ᱩᱱᱤ ᱥᱟᱞᱟᱜ ᱵᱚᱱ ᱩᱯᱨᱩᱢᱚᱜᱼᱟ, ᱩᱱᱤᱭᱟᱜ ᱩᱯᱨᱩᱢ ᱵᱚᱱ ᱵᱟᱲᱟᱭᱟ, ᱚᱠᱟ ᱨᱤᱱᱤᱡ ᱠᱟᱱᱟᱭ ᱟᱨ ᱪᱮᱫ ᱛᱟᱭ ᱧᱩᱛᱩᱢ᱾ ᱩᱱᱤ ᱫᱚ ᱦᱚᱭᱛᱳ ᱥᱟᱱᱟᱢ ᱦᱚᱲ ᱜᱮᱵᱚᱱ ᱴᱷᱤᱠᱟᱹᱭᱮᱭᱟ, ᱜᱚᱴᱟ ᱫᱤᱥᱚᱢ ᱫᱤᱥᱚᱢᱮ ᱥᱟᱸᱜᱷᱟᱨ ᱮᱫᱟ ᱥᱮ ᱜᱚᱴᱟᱭ ᱥᱮᱨᱮᱧ ᱮᱫᱟ, ᱩᱱᱤᱭᱟᱜ ᱥᱮᱨᱮᱧ ᱨᱟᱣᱟ ᱛᱟᱨᱠᱚᱜ ᱠᱟᱱᱟ, ᱦᱤᱴ ᱦᱤᱴ ᱥᱮᱨᱮᱧ ᱮ ᱮᱢ ᱠᱟᱫᱟ᱾ ᱟᱨ ᱚᱠᱚᱭ ᱠᱟᱱᱟᱭ, ᱪᱚᱞᱚ ᱟᱭᱟᱜ ᱢᱚᱪᱟ ᱠᱷᱚᱱᱟᱜ ᱟᱭᱟᱜ ᱩᱯᱨᱩᱢᱮ ᱞᱟᱹᱭᱟ᱾ ᱡᱚᱦᱟᱨ ᱜᱮ ᱢᱟᱹᱭ᱾ ᱡᱚᱦᱟᱨ ᱜᱮ ᱫᱤᱫᱤ᱾ ᱟᱢᱟᱜ ᱠᱟᱹᱴᱤᱡ ᱧᱩᱛᱩᱢ ᱞᱟᱹᱭ ᱛᱟᱢ᱾ ᱫᱤᱥᱚᱢ ᱦᱚᱲ ᱠᱚ ᱠᱟᱹᱴᱤᱡ ᱞᱟᱹᱭ ᱟᱠᱚ ᱢᱮ, ᱵᱟᱲᱟᱭ ᱜᱮᱭᱟ ᱠᱚ ᱟᱢᱟᱜ ᱧᱩᱛᱩᱢ ᱫᱚ, ᱟᱫᱚ ᱮᱱᱦᱚᱸ ᱢᱟᱱᱮ ᱤᱧᱟᱹᱜ ᱪᱮᱱᱮᱞ ᱨᱮ ᱠᱟᱹᱴᱤᱡ ᱞᱟᱹᱭ ᱢᱮ ᱟᱨᱠᱤ᱾ ᱧᱩᱛᱩᱢ ᱨᱟᱞᱤ ᱵᱟᱥᱠᱮ, ᱟᱨ ᱚᱲᱟᱜ ᱫᱚ ᱵᱮᱞᱯᱟᱦᱟᱲᱤ, ᱟᱹᱛᱩ ᱧᱩᱛᱩᱢ ᱴᱩᱨᱩᱯᱟᱦᱟᱲᱤ᱾ ᱟᱨ ᱛᱮᱦᱮᱧ ᱫᱚ ᱱᱚᱣᱟ ᱠᱚᱞᱟᱵᱩᱱᱤ ᱮᱸᱫᱮ ᱨᱮ ᱧᱟᱯᱟᱢ ᱦᱩᱭ ᱠᱟᱱᱟ ᱱᱩᱭ ᱫᱤᱫᱤ ᱥᱟᱞᱟᱜ᱾ ᱯᱨᱳᱜᱨᱟᱢ ᱠᱚ ᱪᱟᱵᱟ ᱵᱟᱲᱟ ᱠᱟᱛᱮ ᱱᱚᱜᱼᱚᱭ ᱱᱤᱛᱚᱜ ᱨᱚᱯᱚᱲ ᱠᱟᱱᱟᱞᱤᱧ᱾ ᱦᱳᱭ, ᱟᱫᱚ ᱯᱨᱳᱜᱨᱟᱢ ᱫᱚ ᱢᱤᱫ ᱧᱤᱫᱟᱹ ᱯᱨᱳᱜᱨᱟᱢ ᱦᱩᱭᱱᱟ, ᱱᱚᱜᱼᱚᱭ ᱵᱮᱲᱟ ᱦᱟᱹᱵᱤᱡ ᱫᱚ ᱯᱨᱳᱜᱨᱟᱢ ᱦᱩᱭᱩᱜ ᱠᱟᱱ ᱛᱟᱦᱮᱸᱫ᱾ ᱟᱫᱚ ᱱᱚᱝᱠᱟ ᱧᱟᱯᱟᱢ ᱠᱟᱛᱮ ᱟᱨ ᱱᱚᱣᱟ ᱥᱩᱡᱳᱜᱽ ᱚᱠᱟᱨᱮᱢ ᱱᱚᱥᱴᱚ ᱜᱤᱰᱤᱭᱟ ᱥᱮ? ᱟᱫᱚ ᱚᱱᱟᱛᱮ ᱟᱫᱚ ᱞᱮ ᱵᱟᱝ ᱠᱟᱹᱴᱤᱡ ᱢᱤᱫ ᱵᱟᱨ ᱠᱟᱛᱷᱟ ᱪᱚᱞᱚ ᱠᱟᱹᱴᱤᱡ ᱤᱧ ᱠᱩᱞᱤᱭᱮ ᱠᱟᱱᱟ ᱟᱨᱠᱤ᱾ ᱟᱨ ᱱᱩᱭᱟᱜ ᱥᱮ, ᱟᱪᱪᱷᱟ, ᱢᱟᱹᱭ, ᱛᱤᱥ ᱠᱷᱚᱱᱟᱜ ᱮᱢ ᱥᱮᱨᱮᱧ ᱮᱫᱟ, ᱞᱟᱹᱭ ᱢᱮᱥᱮ? ᱚᱱᱠᱟ ᱫᱚ ᱟᱹᱰᱤ ᱫᱤᱱ ᱠᱷᱚᱡ ᱜᱮ, ᱞᱟᱦᱟ ᱫᱚ ᱮᱱᱮᱡ ᱵᱟᱲᱟᱭ ᱛᱟᱦᱮᱱᱤᱧ᱾ ᱟᱪᱪᱷᱟ, ᱢᱟᱱᱮ ᱜᱤᱫᱽᱨᱟᱹ ᱠᱷᱚᱡ ᱜᱮ? ᱦᱮᱸ, ᱜᱤᱫᱽᱨᱟᱹ ᱠᱷᱚᱡ ᱜᱮ᱾ ᱟᱪᱪᱷᱟ᱾ ᱟᱨ ᱫᱤᱭᱮ ᱯᱚᱨ ᱟᱫᱚ ᱱᱚᱜᱼᱚᱭ ᱥᱮᱨᱮᱧ ᱵᱟᱲᱟ ᱦᱩᱭᱱᱟ᱾ ᱥᱮᱨᱮᱧ ᱫᱚ ᱤᱱᱠᱟᱹ ᱫᱚ 2015-16 ᱠᱷᱚᱱ ᱜᱮ, ᱠᱤᱱᱛᱩ ᱱᱚᱣᱟ ᱤᱭᱟᱹ ᱨᱮ ᱢᱟᱨᱠᱮᱴ ᱨᱤᱧ ᱦᱮᱡ ᱟᱠᱟᱱᱟ 2022 ᱠᱷᱚᱱᱟᱜ᱾ ᱟᱪᱪᱷᱟ, ᱢᱟᱱᱮ 2022 ᱠᱷᱚᱱ ᱫᱚ ᱟᱢ ᱫᱚ ᱜᱚᱴᱟ ᱢᱟᱱᱮ ᱫᱤᱥᱚᱢ ᱫᱤᱥᱚᱢ ᱢᱟᱱᱮ ᱵᱟᱲᱟᱭ ᱢᱮᱭᱟ ᱩᱱ ᱜᱮᱠᱚ ᱵᱟᱲᱟᱭ ᱠᱟᱫᱤᱧᱟ, ᱢᱟᱲᱟᱝ ᱫᱚ ᱵᱟᱠᱚ ᱵᱟᱲᱟᱭ ᱛᱟᱦᱮᱱᱟ᱾ ᱟᱪᱪᱷᱟ, ᱟᱫᱚ ᱦᱚᱸᱜᱼᱚᱭ ᱡᱮ ᱥᱮᱨᱮᱧ ᱨᱮᱱᱟᱜ ᱚᱠᱟ ᱩᱫᱽᱜᱟᱹᱣ ᱛᱮ ᱱᱚᱜᱼᱚᱭ ᱟᱢ ᱱᱚᱣᱟ ᱥᱮᱨᱮᱧ ᱞᱟᱭᱤᱱ ᱨᱮ, ᱥᱮᱨᱮᱧ ᱡᱚᱜᱚᱛ ᱨᱮᱢ ᱦᱮᱡ ᱮᱱᱟ? ᱦᱮᱸ, ᱱᱚᱣᱟ ᱫᱚ ᱮᱢᱱᱤ ᱚᱱᱛᱮ ᱨᱮ ᱡᱟᱛᱨᱟ ᱛᱟᱦᱮᱸ ᱠᱟᱱᱟ, ᱚᱸᱰᱮ ᱠᱷᱚᱱᱟᱜ ᱢᱮᱥᱟ ᱢᱮᱥᱟ ᱛᱮᱜᱮ ᱟᱫᱚ ᱯᱚᱨᱮᱛᱮ ᱱᱚᱝᱠᱟ ᱪᱟᱞᱟᱣ ᱦᱩᱭᱱᱟ ᱡᱷᱩᱢᱩᱨ ᱠᱚᱨᱮ᱾ ᱟᱪᱪᱷᱟ, ᱟᱪᱪᱷᱟ᱾ ᱚᱨᱠᱮᱥᱴᱟᱨ ᱠᱚᱨᱮ, ᱟᱫᱚ ᱱᱤᱝᱠᱟᱹ ᱱᱤᱝᱠᱟᱹ ᱛᱮᱜᱮ ᱚᱱᱟ ᱫᱚ ᱥᱮᱬᱟ ᱦᱩᱭᱱᱟ᱾ ᱢᱟᱱᱮ ᱚᱸᱰᱮ ᱱᱤᱡᱮᱨᱟᱜ ᱤᱪᱪᱷᱟ ᱛᱮᱜᱮ ᱡᱮ ᱚᱸᱰᱮ ᱪᱟᱞᱟᱣ ᱠᱟᱛᱮ ᱤᱧᱤᱧ ᱮᱱᱮᱡᱟ ᱢᱮᱱᱛᱮ᱾ ᱟᱫᱚ ᱚᱸᱰᱮ ᱫᱚ ᱮᱱᱮᱡ ᱜᱮᱥᱮ ᱱᱚᱝᱠᱟ ᱥᱮᱨᱮᱧ? ᱵᱟᱝᱟ, ᱮᱱᱮᱡ ᱜᱮ, ᱮᱱᱮᱡ ᱦᱚᱸ, ᱦᱮᱸ, ᱮᱱᱮᱡ ᱜᱮ ᱯᱷᱟᱥᱴ, ᱛᱟᱭᱚᱢ ᱛᱮ ᱟᱫᱚ ᱥᱮᱨᱮᱧ᱾ ᱟᱪᱪᱷᱟ᱾ ᱟᱨ ᱱᱚᱜᱼᱚᱭ ᱢᱟᱱᱮ ᱥᱮᱨᱮᱧ, ᱟᱫᱚ ᱱᱚᱣᱟ ᱵᱚᱪᱷᱚᱨ ᱨᱮ ᱪᱮᱫ ᱞᱮᱠᱟ ᱯᱨᱳᱜᱨᱟᱢ ᱦᱩᱭᱩᱜᱼᱟ? ᱵᱚᱪᱷᱚᱨ ᱨᱮ ᱵᱷᱟᱜᱮ ᱜᱮ ᱦᱩᱭᱩᱜ ᱜᱮᱭᱟ ᱯᱨᱳᱜᱨᱟᱢ ᱠᱚᱫᱚ, ᱵᱟᱝ ᱞᱮᱠᱷᱟ ᱦᱩᱭᱩᱜ ᱠᱟᱱᱟ, ᱠᱤᱱᱛᱩ ᱵᱷᱟᱜᱮ ᱜᱮ ᱦᱩᱭᱩᱜᱼᱟ᱾ ᱢᱟᱱᱮ ᱱᱚᱣᱟ ᱦᱚᱸᱜᱼᱚᱭ ᱛᱚ ᱯᱩᱡᱟᱹ ᱦᱚᱸᱜᱼᱚᱭ ᱯᱟᱲᱟᱜ ᱠᱟᱱᱟ, ᱯᱩᱡᱟᱹ ᱯᱚᱨᱮ ᱠᱷᱚᱱᱟᱜ ᱫᱚ ᱟᱵᱚ ᱞᱟᱜᱟᱛᱟᱨ ᱦᱮᱸ, ᱞᱟᱜᱟᱛᱟᱨ ᱛᱟᱦᱮᱱ ᱜᱮᱭᱟ᱾ ᱦᱮᱸ᱾ ᱟᱪᱪᱷᱟ᱾ ᱵᱟᱝ, ᱯᱨᱳᱜᱨᱟᱢ ᱫᱚ ᱵᱷᱟᱜᱮ ᱜᱮ ᱦᱩᱭᱩᱜᱼᱟ, ᱤᱧ ᱫᱚ ᱚᱱᱠᱟ ᱵᱟᱹᱧ ᱦᱤᱥᱟᱹᱵ ᱠᱟᱫᱟ, ᱠᱤᱱᱛᱩ ᱯᱨᱳᱜᱨᱟᱢ ᱫᱚ ᱵᱷᱟᱜᱮ ᱜᱮ ᱦᱩᱭᱩᱜᱼᱟ᱾ ᱯᱨᱳᱜᱨᱟᱢ ᱫᱚ ᱵᱷᱟᱜᱮ ᱜᱮ ᱦᱩᱭᱩᱜᱼᱟ᱾ ᱟᱨ ᱚᱲᱟᱜ ᱥᱚᱝᱥᱟᱨ ᱨᱮᱱᱟᱜ ᱥᱟᱱᱟᱢᱟᱜ ᱮ ᱠᱟᱹᱢᱤᱭᱟ᱾ ᱟᱫᱚ ᱟᱪᱪᱷᱟ, ᱨᱤᱦᱟᱨᱥᱟᱞ ᱫᱚ ᱛᱤᱨᱮᱢ ᱨᱤᱦᱟᱨᱥᱟᱞᱟ? ᱵᱟᱹᱧ ᱨᱤᱦᱟᱨᱥᱟᱞ ᱵᱟᱲᱟᱭ ᱜᱮᱭᱟ᱾ ᱵᱟᱢ ᱨᱤᱦᱟᱨᱥᱟᱞᱟ ᱵᱟᱝ? ᱦᱳᱭ, ᱵᱟᱥ ᱨᱮ ᱦᱤᱡᱩᱜ ᱦᱤᱡᱩᱜ ᱛᱤᱧ ᱥᱮᱨᱮᱧ ᱵᱟᱲᱟ, ᱚᱲᱟᱜ ᱠᱚᱨᱮ ᱫᱚ ᱴᱟᱭᱤᱢ ᱵᱟᱝ ᱧᱟᱢᱚᱜᱼᱟ, ᱠᱟᱹᱢᱤ ᱦᱚᱨᱚᱵᱚᱨᱚ, ᱦᱟᱱᱟ ᱱᱚᱣᱟ ᱪᱤᱱᱛᱟᱹ᱾ ᱟᱪᱪᱷᱟ᱾ ᱥᱚᱝᱥᱟᱨ ᱨᱮ ᱛᱚ ᱦᱟᱱᱟ ᱱᱚᱣᱟᱢ ᱪᱤᱱᱛᱟᱹᱭᱟ, ᱛᱤᱨᱮᱢ ᱥᱮᱨᱮᱧ? ᱵᱟᱲᱟᱭ ᱜᱮᱭᱟᱵᱚᱱ ᱛᱚ, ᱢᱟᱱᱮ ᱟᱛᱳ ᱚᱲᱟᱜ ᱨᱮ ᱟᱵᱚ ᱫᱚ ᱪᱟᱥᱵᱟᱥ ᱠᱟᱛᱮ ᱡᱚᱢ ᱦᱚᱲ ᱠᱟᱱᱟ ᱵᱚᱱ᱾ ᱦᱳᱭ, ᱦᱳᱭ, ᱦᱳᱭ᱾ ᱟᱨ ᱚᱱᱟ ᱛᱟᱞᱟ ᱨᱮ ᱦᱚᱸᱜᱼᱚᱭ ᱟᱢᱮᱢ ᱥᱮᱨᱮᱧᱮᱢ ᱪᱚᱨᱪᱟ ᱤᱫᱤᱭᱮᱫᱟ, ᱢᱟᱱᱮ ᱥᱮᱨᱮᱧ ᱤᱫᱤᱭᱮᱫᱟᱢ, ᱟᱹᱰᱤ ᱱᱟᱯᱟᱭ᱾ ᱢᱟᱱᱮ ᱚᱲᱟᱜ ᱨᱮᱱᱟᱜ ᱥᱟᱱᱟᱢᱟᱜ ᱮ ᱠᱟᱹᱢᱤᱭᱟ, ᱪᱟᱥᱵᱟᱥ ᱨᱮᱦᱚᱸ, ᱢᱟᱱᱮ ᱵᱟᱹᱫᱽ ᱵᱟᱹᱭᱦᱟᱹᱲ ᱨᱮᱦᱚᱸᱭ ᱠᱷᱟᱴᱟᱜᱼᱟᱭ, ᱟᱨᱚ ᱥᱮᱨᱮᱧ ᱦᱚᱸᱭ ᱥᱮᱨᱮᱧ ᱮᱫᱟ᱾ ᱢᱤᱫᱴᱟᱝ ᱞᱟᱹᱭ ᱞᱮᱠᱷᱟᱱ ᱢᱤᱫᱴᱟᱝ ᱜᱷᱟᱨᱚᱸᱡᱽ ᱪᱟᱞᱟᱜ ᱠᱟᱱᱟ ᱟᱨᱠᱤ᱾ ᱟᱨ ᱦᱚᱸᱜᱼᱚᱭ ᱵᱤᱵᱷᱤᱱᱱᱚ ᱡᱟᱭᱜᱟᱢ ᱪᱟᱞᱟᱜ ᱠᱟᱱ ᱛᱟᱵᱚᱱᱟ, ᱯᱨᱳᱜᱨᱟᱢ ᱠᱚ ᱟᱨᱠᱤ, ᱟᱨ ᱪᱮᱫ ᱞᱮᱠᱟ ᱢᱟᱱᱮ ᱩᱫᱽᱜᱟᱹᱣ ᱮᱢ ᱧᱟᱢ ᱮᱫᱟ? ᱟᱹᱰᱤ ᱵᱷᱟᱹᱜᱤ᱾ ᱟᱹᱰᱤ ᱵᱷᱟᱹᱜᱤ ᱵᱟᱝ? ᱛᱮᱦᱮᱧ ᱱᱚᱰᱮ ᱠᱚᱞᱟᱵᱚᱱᱤ ᱨᱮ ᱛᱤᱱᱟᱹᱜ ᱨᱟᱹᱥᱠᱟᱹᱭᱮᱫᱼᱟ ᱠᱚ ᱩᱱᱠᱩ, ᱢᱟᱱᱮ ᱥᱮᱨᱮᱧ ᱜᱟᱱᱚᱜ ᱠᱟᱱᱟ ᱥᱮ ᱵᱟᱝ ᱵᱟᱹᱧ ᱵᱟᱲᱟᱭᱟ, ᱢᱤᱫᱴᱟᱝ ᱨᱟᱹᱥᱠᱟᱹ ᱛᱮᱢ ᱡᱮᱢ ᱥᱮᱨᱮᱧ ᱦᱚᱪᱚᱭᱮᱫ, ᱢᱟᱱᱮ ᱜᱟᱱᱚᱜ ᱠᱟᱱ ᱵᱟᱝ ᱜᱟᱱᱚᱜ, ᱟᱠᱚ ᱠᱚ ᱨᱟᱹᱥᱠᱟᱹᱭᱮᱫᱟ, ᱢᱟᱱᱮ ᱦᱚᱸ ᱱᱮ ᱦᱚᱸ ᱨᱟᱹᱥᱠᱟᱹ, ᱟᱠᱚ ᱠᱚ ᱨᱟᱹᱥᱠᱟᱹ ᱞᱮᱠᱷᱟᱱ ᱜᱮ ᱱᱮ ᱦᱚᱸ ᱨᱟᱹᱥᱠᱟᱹ ᱫᱟᱲᱮᱭᱟᱜᱼᱟ᱾ ᱛᱚ ᱟᱪᱪᱷᱟ, ᱱᱚᱜᱼᱚᱭ ᱠᱮᱥᱮᱴ ᱠᱚ ᱛᱚ, ᱢᱟᱱᱮ ᱠᱮᱥᱮᱴ ᱠᱚ ᱛᱚ ᱩᱰᱩᱠ ᱟᱠᱟᱱ ᱛᱟᱢᱟ ᱟᱹᱰᱤ ᱜᱟᱱ᱾ ᱦᱮᱸ, ᱩᱰᱩᱠ ᱟᱠᱟᱱ ᱢᱟᱱᱮ ᱜᱮᱭᱟ᱾ ᱵᱤᱵᱷᱤᱱᱱᱚ ᱥᱴᱩᱰᱤᱭᱳ ᱠᱚᱨᱮ ᱦᱚᱸᱢ ᱥᱮᱨᱮᱧ ᱮᱫᱟ᱾ ᱟᱨ ᱧᱮᱞ ᱟᱠᱟᱫ ᱛᱟᱢᱟᱞᱮ᱾ ᱚᱠᱟ ᱞᱮᱠᱟᱱᱟᱜ ᱡᱟᱹᱥᱛᱤ ᱥᱮᱨᱮᱧ ᱠᱚ ᱠᱩᱥᱤᱭᱟᱜ ᱠᱟᱱᱟ? ᱯᱟᱦᱟᱲᱤᱭᱟ ᱴᱨᱮᱰᱤᱥᱚᱱᱟᱞ᱾ ᱯᱟᱦᱟᱲᱤᱭᱟ ᱴᱨᱮᱰᱤᱥᱚᱱᱟᱞ᱾ ᱦᱮᱸ, ᱟᱵᱚ ᱫᱚ ᱴᱨᱮᱰᱤᱥᱚᱱᱟᱞ ᱢᱚᱫᱽᱫᱷᱮ ᱜᱮ ᱵᱮᱥᱤ ᱠᱚ ᱠᱩᱥᱤᱭᱟᱜ ᱠᱟᱱᱟ᱾ ᱴᱨᱮᱰᱤᱥᱚᱱᱟᱞ ᱞᱟᱦᱟ ᱫᱚ ᱠᱟᱹᱴᱤᱡ ᱤᱭᱟᱹ ᱛᱟᱦᱮᱸ ᱠᱟᱱᱟ, ᱱᱮᱛᱟᱨ ᱫᱚ ᱡᱮᱦᱮᱛᱩ ᱮᱱᱮᱡ ᱜᱟᱱᱚᱜ ᱢᱟ, ᱚᱱᱟᱛᱮ ᱛᱩᱢᱫᱟᱜ ᱴᱟᱢᱟᱠ ᱜᱮ, ᱦᱳᱭ, ᱢᱟᱱᱮ, ᱦᱳᱭ, ᱢᱮᱱ ᱫᱚ ᱟᱨᱠᱤ᱾ ᱢᱟᱱᱮ ᱫᱚᱝ ᱠᱚᱜᱮ ᱵᱮᱥᱤ, ᱵᱮᱥᱤᱨ ᱵᱷᱟᱜᱽ ᱫᱚᱝ ᱥᱮᱨᱮᱧ ᱠᱚ ᱠᱩᱥᱤᱭᱟᱜ ᱠᱟᱱᱟ ᱟᱨ ᱯᱟᱦᱟᱲᱤᱭᱟ ᱴᱨᱮᱰᱤᱥᱚᱱᱟᱞ ᱚᱱᱟ ᱦᱚᱸᱠᱚ ᱠᱩᱥᱤᱭᱟᱜ ᱠᱟᱱ ᱜᱮᱭᱟ᱾ ᱟᱪᱪᱷᱟ᱾ ᱠᱤᱱᱛᱩ ᱫᱚᱝ ᱥᱮᱨᱮᱧ ᱠᱚᱜᱮ ᱵᱮᱥᱤ, ᱫᱚᱝ ᱜᱮ ᱵᱮᱥᱤ ᱪᱟᱞᱟᱜ ᱠᱟᱱᱟ᱾ ᱟᱪᱪᱷᱟ᱾ ᱛᱚ ᱟᱢᱟᱜ ᱤᱭᱟᱹ ᱪᱮᱱᱮᱞ ᱡᱷᱤᱡ ᱢᱮᱱᱟᱜ ᱛᱟᱢᱟ ᱪᱮᱱᱮᱞ? ᱦᱮᱸ, ᱨᱟᱞᱤ ᱴᱩᱰᱩ ᱚᱯᱷᱤᱥᱤᱭᱟᱞ᱾ ᱛᱚ ᱱᱩᱭᱟᱜ ᱪᱮᱱᱮᱞ ᱦᱚᱸ ᱢᱮᱱᱟᱜ ᱛᱟᱭᱟ, ᱨᱟᱞᱤ ᱴᱩᱰᱩ ᱚᱯᱷᱤᱥᱤᱭᱟᱞ᱾ ᱦᱟᱱᱛᱮ ᱨᱮ, ᱦᱟᱱᱟ ᱫᱷᱟᱨᱮ᱾ ᱨᱟᱞᱤ ᱴᱩᱰᱩ ᱚᱯᱷᱤᱥᱤᱭᱟᱞ ᱥᱟᱨᱪ ᱛᱟᱭ ᱯᱮ, ᱧᱮᱞ ᱛᱟᱭ ᱯᱮ᱾ ᱟᱨ ᱱᱩᱭ ᱢᱟᱹᱭᱟᱜ ᱥᱮᱨᱮᱧ ᱪᱮᱫ ᱞᱮᱠᱟ ᱯᱮ ᱟᱹᱭᱠᱟᱹᱣ ᱫᱟ, ᱪᱮᱫ ᱞᱮᱠᱟ ᱯᱮ ᱟᱸᱡᱚᱢ ᱫᱟ ᱫᱤᱥᱚᱢ ᱦᱚᱲ, ᱟᱨ ᱞᱟᱹᱭ ᱛᱟᱵᱚᱱ ᱯᱮ ᱠᱚᱢᱮᱱᱴ ᱠᱟᱛᱮ᱾ ᱟᱨ ᱱᱟᱦᱟᱜ ᱱᱩᱠᱩ ᱠᱚ, ᱢᱟᱱᱮ ᱟᱢ ᱪᱮᱫ ᱞᱮᱠᱟᱢ ᱢᱚᱱᱮᱭᱟ? ᱟᱢ ᱛᱚ ᱱᱤᱛᱚᱜ ᱥᱮᱨᱮᱧ ᱡᱚᱜᱚᱛ ᱨᱮ ᱢᱮᱱᱟᱜ ᱢᱮᱭᱟ ᱛᱚ, ᱥᱮᱨᱮᱧ ᱡᱚᱜᱚᱛ ᱨᱮ ᱢᱮᱱᱟᱜ ᱢᱮᱭᱟ, ᱡᱮ ᱱᱚᱣᱟ ᱞᱟᱭᱤᱱ ᱨᱮ ᱦᱮᱡ ᱠᱟᱛᱮ ᱢᱤᱫᱴᱟᱝ ᱦᱚᱲ ᱩᱱᱤ ᱨᱳᱡᱽᱜᱟᱨ ᱦᱩᱭᱩᱜ ᱛᱟᱭᱟ ᱥᱮ ᱵᱟᱝ ᱦᱩᱭᱩᱜ ᱛᱟᱭᱟ, ᱪᱮᱫ ᱞᱮᱠᱟ? ᱢᱟᱱᱮ ᱩᱱᱤ ᱡᱮ ᱢᱤᱫᱴᱟᱝ ᱥᱚᱝᱥᱟᱨᱮ ᱪᱟᱞᱟᱣ ᱫᱟᱲᱮᱭᱟᱜᱼᱟ? ᱦᱳᱭ, ᱪᱟᱞᱟᱣ ᱫᱟᱲᱮᱭᱟᱜᱼᱟ᱾ ᱡᱩᱫᱤ ᱵᱷᱟᱜᱮ ᱛᱟᱦᱮᱱᱟ, ᱪᱟᱞᱟᱣ ᱫᱟᱲᱮᱭᱟᱜᱼᱟ ᱥᱚᱝᱥᱟᱨ ᱫᱚ᱾ ᱢᱟᱱᱮ ᱩᱱᱤ ᱡᱩᱫᱤ ᱵᱷᱟᱜᱮ ᱠᱚᱨᱟᱣᱟᱭ, ᱵᱷᱟᱜᱮ ᱠᱚᱨᱟᱣᱟᱭ, ᱥᱮᱨᱮᱧᱟᱭ᱾ ᱦᱚᱲᱮ ᱨᱟᱹᱥᱠᱟᱹ ᱦᱚᱪᱚ ᱫᱟᱲᱮᱭᱟᱠᱚᱣᱟ, ᱦᱚᱲ ᱠᱚ ᱠᱷᱚᱡᱮᱭᱟ, ᱤᱱᱟᱹ ᱠᱷᱟᱡ ᱜᱮ ᱟᱭᱟᱜ ᱥᱚᱝᱥᱟᱨ ᱦᱚᱸ ᱵᱷᱟᱜᱮ ᱪᱟᱞᱟᱜ ᱛᱟᱭᱟ, ᱦᱚᱲ ᱦᱚᱸᱠᱚ ᱨᱟᱹᱥᱠᱟᱹᱭᱟ᱾ ᱟᱭᱟᱜ ᱚᱲᱟᱜ ᱥᱚᱝᱥᱟᱨ ᱦᱚᱸ ᱪᱟᱞᱟᱣ ᱫᱟᱲᱮᱭᱟᱜᱼᱟ᱾ ᱟᱨ ᱱᱟ ᱦᱚᱭᱛᱳ ᱪᱟᱹᱠᱨᱤ ᱵᱟᱹᱠᱨᱤ ᱱᱮᱛᱟᱨ ᱢᱟ ᱵᱟᱵᱚᱱ ᱧᱟᱢᱮᱫ ᱜᱮᱭᱟ, ᱦᱮᱸ ᱥᱮ? ᱟᱫᱚ ᱢᱤᱫᱴᱟᱝ ᱦᱚᱸ, ᱢᱤᱫᱴᱟᱝ ᱥᱮᱨᱮᱧ ᱫᱩᱨᱟᱹᱝ ᱛᱟᱞᱟ ᱛᱮᱦᱚᱸ ᱢᱤᱫᱴᱟᱝ ᱡᱮ ᱨᱳᱡᱽᱜᱟᱨ ᱜᱟᱱᱚᱜᱼᱟ, ᱠᱟᱹᱣᱰᱤ ᱜᱚᱲᱚ ᱧᱟᱢᱚᱜᱼᱟ᱾ ᱟᱨ ᱱᱚᱣᱟ ᱨᱟᱹᱞᱤ ᱢᱟᱹᱭ ᱞᱟᱹᱭ ᱠᱮᱫ ᱛᱟᱵᱚᱱᱟ᱾ ᱟᱨ ᱤᱧ ᱦᱚᱸ ᱟᱹᱰᱤ ᱜᱚᱨᱚᱵᱤᱧ ᱵᱩᱡᱷᱟᱹᱣ ᱮᱫᱟ, ᱛᱮᱦᱮᱧ ᱨᱟᱹᱞᱤ ᱢᱟᱹᱭ ᱥᱟᱞᱟᱜ ᱥᱟᱢᱱᱟ ᱥᱟᱢᱱᱤ ᱧᱟᱯᱟᱢ ᱦᱩᱭ ᱠᱟᱱᱟ᱾ ᱟᱫᱚᱧ ᱢᱚᱱᱮᱭᱮᱫ ᱛᱟᱦᱮᱸᱫ ᱛᱮᱦᱮᱧ ᱫᱚ ᱱᱟᱜ ᱚᱲᱟᱜ ᱤᱧ ᱪᱟᱞᱟᱜᱼᱟ, ᱟᱭᱟᱜ ᱚᱲᱟᱜ᱾ ᱟᱨ ᱛᱮᱦᱮᱧ ᱫᱚ ᱱᱟᱜ ᱠᱷᱟᱱ ᱱᱚᱣᱟ ᱱᱚᱰᱮ ᱜᱮ ᱧᱟᱯᱟᱢ ᱦᱩᱭᱱᱟ᱾ ᱟᱨ ᱛᱮᱦᱮᱧ ᱫᱚ ᱱᱟᱜ ᱠᱷᱟᱱ ᱤᱭᱟᱹᱨᱮ, ᱞᱟᱫᱚᱱ ᱜᱟᱹᱲᱭᱟᱹ ᱨᱮ ᱛᱮᱦᱮᱧ ᱯᱨᱳᱜᱨᱟᱢ ᱢᱮᱱᱟᱜᱼᱟ᱾ ᱦᱮᱸ, ᱢᱮᱱᱟᱜᱼᱟ, ᱞᱟᱫᱚᱱ᱾ ᱚᱱᱟ ᱠᱚ ᱯᱨᱳᱜᱨᱟᱢ ᱠᱟᱛᱮ ᱟᱫᱚ ᱱᱟᱜ ᱮ ᱪᱟᱞᱟᱜᱼᱟ ᱟᱨᱠᱤ᱾ ᱦᱳᱭ᱾ ᱟᱨ ᱴᱷᱤᱠ ᱜᱮᱭᱟ, ᱱᱟᱜ ᱧᱮᱞ ᱛᱟᱵᱚᱱ ᱯᱮ᱾ ᱟᱨ ᱤᱧ ᱯᱟᱦᱴᱟ ᱠᱷᱚᱱ ᱱᱟᱜ ᱤᱧ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱢᱟᱹᱭ᱾ ᱡᱚᱦᱟᱨ ᱜᱮ᱾ ᱟᱨ ᱱᱮᱣᱛᱟ ᱛᱟᱦᱮᱱᱟ, ᱮᱠᱫᱚᱢ ᱥᱟᱸᱛᱨᱟᱜᱟᱹᱪᱷᱤ ᱪᱟᱞᱟᱜ ᱢᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱢᱟ ᱥᱟᱱᱟᱢ ᱠᱚᱜᱮ ᱡᱚᱦᱟᱨ᱾